ᱥᱟᱱᱟᱢ ᱠᱚ ᱡᱚᱦᱟᱨ᱾ ᱥᱟᱱᱟᱢ ᱠᱷᱚᱱ ᱞᱟᱦᱟᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱢᱟᱹᱡᱷᱤ ᱨᱟᱢᱫᱟᱥ ᱴᱩᱰᱩ, ᱥᱟᱹᱫᱷᱩ ᱨᱟᱢᱪᱟᱸᱫᱽ ᱢᱩᱨᱢᱩ, ᱱᱩᱠᱩ ᱜᱚᱡ ᱜᱩᱨ ᱟᱠᱟᱱ ᱵᱚᱸᱜᱟ ᱵᱩᱨᱩ ᱴᱷᱮᱱ ᱟᱹᱞᱤᱧᱟᱜ ᱢᱟᱱᱚᱛ ᱜᱚᱰ ᱡᱚᱦᱟᱨ ᱞᱤᱧ ᱪᱟᱞᱮᱜᱼᱟ᱾ ᱚᱱᱟ ᱥᱟᱶᱛᱮ All India Santal Writer Association ᱨᱮᱱ ᱡᱟᱦᱟᱸ ᱛᱤᱱᱟᱹᱜ ᱯᱷᱟᱣᱩᱱᱰᱟᱨ ᱡᱟᱦᱟᱸᱭ ᱠᱚ ᱜᱚᱡ ᱜᱩᱨ ᱟᱠᱟᱱᱟ, ᱩᱱᱠᱩ ᱠᱚᱴᱷᱮᱱ ᱦᱚᱸ ᱟᱹᱞᱤᱧᱟᱜ ᱢᱟᱱᱚᱛ ᱡᱚᱦᱟᱨ ᱤᱧ ᱪᱟᱞᱮᱜᱼᱟ᱾ ᱟᱨ ᱡᱟᱦᱟᱸᱭ ᱠᱚ ᱯᱷᱟᱣᱩᱱᱰᱟᱨ ᱠᱚ ᱛᱟᱦᱮᱸ ᱠᱟᱱᱟ, ᱥᱮᱴᱮᱨ ᱟᱠᱟᱱᱟ ᱠᱚ, ᱩᱱᱠᱩ ᱴᱷᱮᱱ ᱢᱟᱱᱚᱛ ᱜᱚᱰ᱾ ᱥᱟᱱᱟᱢ ᱠᱷᱚᱱ ᱞᱟᱦᱟᱨᱮ ᱱᱚᱣᱟ ᱠᱤᱥᱴ ᱨᱤᱱᱤᱡ ᱡᱟᱦᱟᱸᱭ ᱯᱷᱟᱣᱩᱱᱰᱟᱨ ᱜᱚᱢᱠᱮ ᱰᱚᱠᱴᱚᱨ ᱚᱪᱩᱛ ᱥᱟᱢᱚᱱᱛ ᱜᱚᱢᱠᱮ, ᱱᱩᱠᱤᱱ ᱴᱷᱮᱱ ᱦᱚᱸ ᱟᱹᱰᱤ ᱟᱹᱰᱤ ᱥᱟᱨᱦᱟᱣ ᱤᱧ ᱪᱟᱞᱮᱜᱼᱟ᱾ ᱚᱱᱟ ᱥᱟᱶᱛᱮ ᱱᱚᱰᱮ ᱡᱟᱦᱟᱸᱭ ᱢᱮᱱᱟᱜ ᱠᱚᱫᱚ ᱥᱟᱱᱛᱟᱲ ᱰᱤᱯᱟᱨᱴᱢᱮᱱᱴ ᱨᱮᱱ, ᱟᱥᱚᱠᱟᱭᱛᱮ ᱠᱟᱫᱮ ᱵᱟᱹᱵᱩ ᱛᱤᱠᱤᱱ, ᱟᱨ ᱱᱩᱠᱩ ᱡᱟᱦᱟᱸ ᱥᱟᱱᱛᱟᱲᱤ ᱞᱮᱠᱪᱟᱨ ᱡᱟᱦᱟᱸᱭ ᱢᱮᱱᱟᱜ ᱠᱚᱣᱟ, ᱟᱨ ᱟᱠᱚᱨᱮᱱ ᱡᱟᱦᱟᱸ ᱴᱤᱢ ᱱᱟᱦᱟᱜ ᱢᱮᱱᱟᱜ ᱠᱚᱣᱟ, ᱡᱚᱛᱚ ᱠᱚᱜᱮ ᱟᱹᱰᱤ ᱟᱹᱰᱤ ᱥᱟᱨᱦᱟᱣ ᱤᱧ ᱪᱟᱞᱮᱜᱼᱟ᱾ ᱛᱮᱦᱮᱧ ᱟᱨ ᱫᱚᱦᱲᱟ ᱛᱮ ᱡᱟᱦᱟᱸᱭ ᱱᱟᱦᱟᱜ ᱟᱭᱥᱣᱟ ᱨᱮᱱ ᱠᱚᱨᱢᱚᱠᱚᱨᱛᱟ ᱯᱮ ᱦᱮᱡ ᱟᱠᱟᱱ ᱛᱟᱵᱚᱱ ᱫᱚ, ᱡᱷᱟᱲᱠᱷᱚᱸᱰ ᱠᱷᱚᱱ, ᱵᱮᱝᱜᱚᱞ ᱠᱷᱚᱱ, ᱵᱤᱦᱟᱨ ᱠᱷᱚᱱ, ᱛᱮᱦᱮᱧ ᱟᱨ ᱫᱚᱦᱲᱟ ᱛᱮ ᱤᱧ ᱯᱟᱦᱴᱟ ᱥᱮᱱ ᱠᱷᱚᱱ, ᱟᱞᱮ ᱵᱷᱩᱵᱽᱱᱮᱥᱚᱨ ᱥᱟᱱᱛᱟᱲ ᱯᱟᱦᱴᱟ ᱥᱮᱱ ᱠᱷᱚᱱ ᱟᱹᱰᱤ ᱟᱹᱰᱤᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱱᱚᱰᱮ ᱟᱯᱮ ᱯᱮ ᱦᱮᱡ ᱟᱠᱟᱱᱟ, ᱱᱚᱰᱮ ᱟᱞᱮ ᱵᱷᱩᱵᱽᱱᱮᱥᱚᱨ ᱦᱚᱲ ᱯᱮ ᱩᱫᱽᱜᱟᱹᱣ ᱟᱠᱟᱫ ᱞᱮᱭᱟ, ᱚᱱᱟ ᱠᱷᱟᱹᱛᱤᱨ ᱟᱹᱰᱤ ᱟᱹᱰᱤ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱮᱦᱮᱧ ᱚᱠᱛᱚ ᱠᱷᱟᱴᱚ ᱜᱮ ᱛᱟᱵᱚᱱᱟ᱾ ᱦᱚᱞᱟ ᱱᱩᱠᱩ ᱯᱮᱲᱟ ᱠᱚ ᱥᱟᱞᱟᱜ ᱤᱧ ᱜᱟᱞᱢᱟᱨᱟᱣ ᱠᱟᱱ ᱛᱟᱦᱮᱸ ᱫᱚ, ᱛᱮᱦᱮᱧ ᱜᱮ ᱥᱚᱢᱯᱚᱨᱠ ᱨᱟᱛᱤ ᱛᱮ ᱱᱩᱠᱩ ᱟᱵᱚᱨᱮᱱ ᱯᱮᱲᱟ ᱱᱟᱦᱟᱜ ᱨᱩᱣᱟᱹᱲᱟ ᱠᱚ, ᱟᱨ ᱠᱤᱪᱷᱩ ᱧᱤᱫᱟᱹ ᱠᱚ ᱨᱩᱣᱟᱹᱲᱟ᱾ ᱚᱱᱟ ᱠᱷᱟᱹᱛᱤᱨ ᱟᱞᱮᱭᱟᱜ ᱚᱠᱛᱚ ᱛᱮᱦᱮᱧ ᱠᱚᱢ ᱟᱠᱟᱱᱟ, ᱠᱷᱟᱴᱚ ᱟᱠᱟᱱᱟ᱾ ᱚᱱᱟ ᱠᱷᱟᱹᱛᱤᱨ ᱠᱚᱢ ᱠᱚᱢᱤᱧ ᱞᱟᱹᱭ ᱛᱟᱵᱚᱱᱟ᱾ ᱟᱨ ᱱᱩᱠᱩ ᱡᱟᱦᱟᱸᱭ ᱵᱟᱹᱵᱩ ᱜᱤᱫᱽᱨᱟᱹ ᱠᱚ ᱱᱚᱰᱮ ᱱᱟᱦᱟᱜ ᱯᱮᱯᱟᱨ ᱠᱚ ᱯᱨᱮᱡᱮᱱᱴᱟ, ᱱᱩᱠᱩ ᱦᱚᱸ ᱠᱷᱟᱴᱚ ᱢᱟᱪᱷᱟ ᱛᱮᱠᱚ ᱞᱟᱹᱭ ᱛᱟᱵᱚᱱᱟ᱾ ᱛᱮᱦᱮᱧ ᱱᱚᱣᱟ ᱟᱠᱷᱲᱟ ᱨᱮ ᱟᱹᱞᱤᱧ ᱥᱟᱞᱟᱜ ᱥᱮᱴᱮᱨ ᱟᱠᱟᱱ ᱳᱰᱤᱥᱟ ᱟᱭᱥᱣᱟ ᱨᱤᱱᱤᱡ ᱯᱟᱨᱥᱮᱛ ᱢᱟᱱ ᱥᱚᱨᱳᱡᱽ ᱥᱚᱨᱮᱱ ᱵᱟᱹᱵᱩ ᱜᱚᱢᱠᱮ ᱛᱟᱹᱠᱤᱱ, ᱧᱩᱛᱩᱢᱟᱱ ᱚᱱᱚᱞᱤᱭᱟᱹ ᱵᱷᱩᱵᱽᱱᱮᱥᱚᱨ ᱨᱤᱱᱤᱡ ᱫᱟᱥᱢᱟᱛ ᱢᱩᱨᱢᱩ, ᱟᱨ ᱫᱤᱠᱩᱢᱩᱱᱤ ᱢᱟᱰᱟᱢ ᱛᱟᱹᱠᱤᱱ ᱵᱟᱹᱠᱤᱱ ᱥᱮᱴᱮᱨ ᱟᱠᱟᱱᱟ, ᱢᱟᱹᱱᱤᱠ ᱵᱟᱹᱵᱩ ᱛᱟᱹᱠᱤᱱ ᱵᱟᱹᱠᱤᱱ ᱥᱮᱴᱮᱨ ᱟᱠᱟᱱᱟ᱾ ᱴᱷᱤᱠ ᱜᱮᱭᱟ, ᱚᱱᱟ ᱠᱚᱵᱚᱱ ᱛᱚᱨᱟᱣ ᱤᱫᱤᱭᱟ ᱱᱟᱦᱟᱜ᱾ ᱚᱱᱟ ᱥᱟᱶᱛᱮ ᱡᱟᱦᱟᱸᱭ ᱱᱟᱦᱟᱜ ᱯᱮᱯᱟᱨ ᱠᱚ ᱯᱨᱮᱡᱮᱱᱴ ᱛᱟᱵᱚᱱᱟ, ᱯᱩᱨᱞᱟᱹᱭ ᱢᱩᱨᱢᱩ ᱵᱟᱹᱵᱩ, ᱠᱩᱥᱚᱞ ᱦᱟᱸᱥᱫᱟ, ᱵᱤᱥᱥᱚᱡᱤᱛ ᱥᱚᱨᱮᱱ, ᱵᱤᱨᱥᱟ ᱢᱟᱱᱰᱤ, ᱱᱩᱠᱩ ᱦᱚᱸ ᱱᱚᱰᱮᱧ ᱥᱟᱹᱜᱩᱱ ᱫᱟᱨᱟᱢᱮᱫ ᱠᱚᱣᱟ᱾ ᱟᱥᱚᱜ ᱟᱹᱧ ᱱᱩᱠᱩ ᱠᱷᱟᱴᱚ ᱛᱮᱠᱚ ᱞᱟᱹᱭᱟ᱾ ᱡᱟᱦᱟᱱᱟᱜ ᱯᱮᱯᱟᱨ ᱟᱠᱚ ᱠᱚ ᱥᱟᱯᱲᱟᱣ ᱟᱠᱟᱫᱼᱟ, ᱚᱱᱟ ᱯᱮᱯᱟᱨ ᱦᱚᱞᱟ ᱠᱤᱪᱷᱩᱧ ᱜᱟᱞᱢᱟᱨᱟᱣ ᱟᱠᱟᱫ ᱠᱚᱣᱟ, ᱯᱮ ᱯᱮᱭᱟ ᱥᱮᱴ ᱠᱚ ᱟᱹᱜᱩᱭᱟ᱾ ᱡᱮᱢᱚᱱ ᱟᱭᱥᱣᱟ ᱨᱮᱦᱚᱸ ᱰᱤᱯᱚᱡᱤᱴ ᱦᱩᱭᱩᱜᱼᱟ, ᱟᱠᱚ ᱴᱷᱮᱱ ᱦᱚᱸ ᱛᱟᱦᱮᱱᱟ, ᱤᱧ ᱴᱷᱮᱱ ᱦᱚᱸ ᱛᱟᱦᱮᱱᱟ᱾ ᱱᱮᱥ ᱫᱚ ᱚᱞᱪᱤᱠᱤ 100 ᱥᱮᱨᱢᱟ ᱵᱚᱱ ᱢᱟᱱᱟᱣᱮᱫᱼᱟ ᱫᱤᱥᱚᱢ ᱡᱟᱠ ᱨᱮ᱾ ᱡᱚᱥ ᱚᱞᱪᱤᱠᱤ ᱞᱮᱠᱟ ᱛᱮᱦᱚᱸ ᱱᱤᱛᱚᱜ ᱫᱚ ᱪᱟᱞᱟᱜ ᱠᱟᱱ ᱜᱮᱭᱟ᱾ ᱱᱚᱣᱟ ᱤᱫᱤ ᱠᱟᱛᱮ ᱦᱚᱸ ᱵᱟᱨ ᱯᱚᱫ ᱞᱟᱹᱭ ᱞᱟᱹᱠᱛᱤᱜ ᱠᱟᱱ ᱜᱮᱭᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞᱪᱤᱠᱤᱭ ᱥᱤᱨᱡᱚᱱ ᱟᱠᱟᱫᱼᱟ᱾ ᱱᱮᱥ ᱚᱱᱟ ᱨᱮᱱᱟᱜ 100 ᱥᱮᱨᱢᱟ ᱦᱩᱭ ᱟᱠᱟᱱᱟ᱾ ᱟᱫᱚ ᱱᱮᱥ ᱫᱚ ᱱᱚᱣᱟ ᱡᱟᱦᱟᱸ ᱵᱚᱱ ᱧᱮᱞᱮᱫᱼᱟ ᱥᱮ, ᱟᱵᱚ ᱫᱚ ᱟᱹᱰᱤ ᱠᱚᱨᱚᱢ ᱠᱚᱯᱟᱲ ᱦᱚᱲ ᱠᱟᱱᱟ ᱵᱚᱱ᱾ ᱟᱫᱚ ᱱᱚᱣᱟ ᱞᱟᱹᱜᱤᱫ ᱦᱚᱸ ᱥᱯᱮᱥᱟᱞ ᱥᱟᱯᱲᱟᱣ ᱦᱩᱭᱩᱜ ᱞᱟᱹᱠᱛᱤᱜ ᱠᱟᱱᱟ᱾ ᱡᱚᱥ ᱚᱞᱪᱤᱠᱤ ᱢᱮᱱ ᱞᱮᱠᱷᱟᱱ ᱪᱮᱫ ᱵᱚᱱ ᱵᱩᱡᱷᱟᱹᱣᱟ? ᱡᱚᱛᱚ ᱵᱚᱱ ᱵᱟᱲᱟᱭ ᱜᱮᱭᱟ᱾ ᱟᱹᱰᱤᱜᱟᱱ ᱜᱟᱞᱢᱟᱨᱟᱣ ᱨᱮ, ᱤᱭᱩᱴᱩᱵᱽ ᱨᱮ ᱤᱧᱟᱹᱜ ᱦᱚᱸ ᱜᱟᱞᱢᱟᱨᱟᱣ ᱯᱟᱥᱱᱟᱣ ᱟᱠᱟᱱᱟ᱾ ᱟᱫᱚ ᱡᱟᱦᱟᱸᱭ ᱜᱤᱫᱽᱨᱟᱹ ᱚᱞᱪᱤᱠᱤ ᱛᱮ ᱚᱞ ᱫᱟᱲᱮᱭᱟᱜᱼᱟᱭ, ᱚᱞᱪᱤᱠᱤ ᱯᱟᱲᱦᱟᱣ ᱫᱟᱲᱮᱭᱟᱜᱼᱟᱭ, ᱥᱟᱱᱛᱟᱲᱤ ᱛᱮ ᱨᱚᱲ ᱫᱟᱲᱮᱭᱟᱜᱼᱟᱭ, ᱩᱱᱤ ᱜᱮ ᱱᱟᱦᱟᱜ ᱚᱞᱪᱤᱠᱤ ᱫᱚ ᱜᱮᱞᱮ ᱵᱤᱞᱤ ᱠᱟᱜᱼᱟ ᱢᱮᱱᱛᱮ ᱟᱵᱚ ᱵᱚᱱ ᱢᱮᱱᱟ᱾ ᱟᱨ ᱡᱟᱦᱟᱸᱭ ᱜᱤᱫᱽᱨᱟᱹ ᱠᱚ ᱟᱵᱚ ᱠᱮᱨᱤᱭᱟᱨ ᱵᱚᱱ ᱵᱮᱱᱟᱣᱮᱫ ᱫᱚ ᱱᱟᱦᱟᱜ, ᱥᱟᱱᱛᱟᱲᱤ ᱛᱮ ᱠᱮᱨᱤᱭᱟᱨ ᱵᱚᱱ ᱵᱮᱱᱟᱣᱮᱫ ᱫᱚ, ᱟᱯᱮ ᱫᱚ ᱠᱚᱞᱮᱡᱽ ᱨᱮ, ᱤᱭᱩᱱᱤᱵᱷᱟᱨᱥᱤᱴᱤ ᱨᱮᱯᱮ ᱯᱟᱲᱦᱟᱜ ᱠᱟᱱ ᱛᱟᱵᱚᱱᱟ, ᱱᱚᱝᱠᱟ ᱛᱮᱦᱚᱸ ᱟᱯᱮ ᱫᱚ ᱡᱚᱥ ᱚᱞᱪᱤᱠᱤ ᱵᱚᱱ ᱜᱮᱞᱮ ᱵᱤᱞᱤᱭᱮᱫᱼᱟ᱾ ᱦᱚᱞᱟ ᱢᱤᱫᱴᱟᱝ ᱢᱟᱰᱟᱢᱮ ᱢᱮᱱᱮᱜᱼᱟ, ᱟᱵᱚ ᱪᱮᱫ ᱞᱮᱠᱟᱛᱮ ᱚᱞᱪᱤᱠᱤ ᱵᱚᱱ ᱞᱟᱦᱟᱭᱟ, ᱛᱤᱱᱟᱹᱜ ᱦᱚᱲ ᱵᱚᱱ ᱪᱮᱫ ᱠᱚᱣᱟ, ᱛᱤᱱᱟᱹᱜ ᱦᱚᱲ ᱵᱟᱵᱚᱱ ᱪᱮᱫ ᱠᱚᱣᱟ, ᱟᱨ ᱛᱤᱱᱟᱹᱜ ᱵᱚᱱ ᱪᱮᱫ ᱠᱚᱣᱟ, ᱚᱱᱠᱟ ᱫᱚ ᱵᱟᱝᱟ᱾ ᱡᱚᱛᱚ ᱦᱚᱲ ᱜᱮᱵᱚᱱ ᱪᱮᱫᱚᱜᱼᱟ᱾ ᱚᱞᱪᱤᱠᱤ ᱫᱚ ᱢᱤᱫᱴᱟᱝ ᱥᱚᱢᱯᱚᱛᱤ ᱠᱟᱱ ᱛᱟᱵᱚᱱᱟ᱾ ᱡᱟᱦᱟᱸ ᱡᱚᱠᱷᱚᱱ ᱟᱯᱮ ᱱᱟᱦᱟᱜ ᱪᱟᱹᱠᱨᱤ ᱯᱚᱨᱤᱠᱠᱷᱟ ᱠᱚᱯᱮ ᱮᱢ ᱛᱟᱵᱚᱱᱟ, ᱡᱩᱫᱤ ᱤᱧ ᱡᱚᱠᱷᱚᱱ ᱚᱞᱪᱤᱠᱤ ᱥᱟᱱᱛᱟᱲ ᱜᱤᱫᱽᱨᱟᱹ ᱥᱟᱨᱴᱤᱯᱷᱤᱠᱮᱴ ᱛᱟᱦᱮᱱ ᱠᱟᱱᱟ, ᱡᱩᱫᱤ ᱠᱩᱞᱤ ᱯᱮᱭᱟ ᱠᱚ ᱥᱟᱱᱛᱟᱲᱤ ᱚᱞᱪᱤᱠᱤᱢ ᱵᱟᱲᱟᱭᱟ ᱥᱮ ᱵᱟᱢ ᱵᱟᱲᱟᱭᱟ? ᱵᱟᱲᱟᱭ ᱠᱷᱟᱱ ᱢᱟ ᱴᱷᱤᱠ ᱜᱮ, ᱵᱟᱢ ᱵᱟᱲᱟᱭ ᱠᱷᱟᱱ ᱫᱚ ᱚᱱᱟ ᱪᱟᱹᱠᱨᱤ ᱯᱚᱨᱤᱠᱠᱷᱟ ᱧᱟᱢ ᱦᱚᱸ ᱠᱟᱹᱴᱤᱡ ᱢᱩᱥᱠᱤᱞ ᱠᱟᱱ ᱜᱮᱭᱟ᱾ ᱟᱫᱚ ᱚᱱᱠᱟᱜᱮ ᱟᱹᱰᱤᱜᱟᱱ ᱠᱟᱛᱷᱟ ᱢᱮᱱᱟᱜᱼᱟ, ᱛᱮᱦᱮᱧ ᱚᱠᱛᱚ ᱠᱷᱟᱴᱚ ᱜᱮᱭᱟ᱾ ᱟᱫᱚ ᱱᱤᱛᱚᱜ ᱱᱩᱠᱩ ᱯᱮᱯᱟᱨ ᱯᱨᱮᱡᱮᱱᱴ ᱞᱟᱹᱜᱤᱫ ᱵᱟᱹᱵᱩ ᱯᱷᱩᱨᱞᱟᱹᱭ ᱢᱩᱨᱢᱩᱧ ᱱᱮᱦᱚᱨᱮᱭᱟ᱾ ᱢᱟ ᱟᱢ ᱟᱢᱟᱜ ᱜᱟᱞᱢᱟᱨᱟᱣ ᱡᱤᱥᱴ ᱛᱮᱫ ᱜᱮ ᱠᱷᱟᱴᱚ ᱛᱮ ᱞᱟᱹᱭ ᱛᱟᱵᱚᱱ ᱢᱮ᱾ ᱢᱟ ᱱᱚᱰᱮ ᱦᱤᱡᱩᱜ ᱛᱟᱵᱚᱱ ᱢᱮ ᱯᱷᱩᱨᱞᱟᱹᱭ ᱵᱟᱹᱵᱩ᱾ ᱮᱛᱚᱦᱚᱵ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱨᱟᱹᱥᱠᱟᱹ ᱨᱟᱢᱫᱟᱥ ᱴᱩᱰᱩ ᱥᱟᱶᱛᱮ ᱜᱩᱨᱩ ᱨᱟᱢᱪᱟᱸᱫᱽ ᱢᱩᱨᱢᱩ ᱛᱟᱠᱚᱣᱟᱜ ᱯᱷᱳᱴᱳ ᱪᱤᱛᱟᱹᱨ ᱞᱟᱛᱟᱨᱤᱧ ᱜᱚᱰ ᱡᱚᱦᱟᱨᱚᱜ ᱠᱟᱱᱟ᱾ ᱩᱥᱩᱞ ᱯᱤᱸᱰᱟᱹ ᱨᱮᱠᱚ ᱫᱩᱲᱩᱵ ᱟᱠᱟᱱ ᱡᱚᱛᱚ ᱢᱟᱹᱱ ᱯᱮᱲᱟ ᱟᱨ ᱤᱧ ᱥᱟᱶ ᱜᱟᱛᱮ ᱠᱚᱲᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱥᱟᱶᱛᱮ ᱤᱧ ᱥᱟᱢᱱᱟ ᱨᱮᱠᱚ ᱫᱩᱲᱩᱵ ᱟᱠᱟᱱ ᱢᱟᱹᱱ ᱯᱮᱲᱟ ᱠᱚ ᱟᱨ ᱢᱟᱹᱭ ᱠᱚ, ᱵᱚᱭᱦᱟ ᱠᱚ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱛᱚᱵᱮ ᱤᱧᱟᱹᱜ ᱯᱮᱯᱟᱨ ᱫᱚ ᱦᱩᱭᱩᱜ ᱠᱟᱱᱟ Role of Folk Song, Oral History and Storytelling in Empowering Women Voice. ᱤᱧ ᱫᱚ ᱤᱝᱞᱤᱥ ᱰᱤᱯᱟᱨᱴᱢᱮᱱᱴ ᱠᱷᱚᱱᱤᱧ ᱦᱤᱡᱩᱜ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱷᱩᱞᱟᱹᱭ ᱢᱩᱨᱢᱩ, ᱫᱤᱥᱚᱢ ᱵᱷᱚᱸᱡᱽ, ᱵᱞᱚᱠ ᱴᱷᱟᱹᱠᱩᱨᱢᱩᱸᱰᱟᱹ᱾ ᱡᱚᱠᱷᱚᱱ ᱦᱚᱲ ᱥᱟᱶᱦᱮᱫ ᱵᱚ ᱞᱟᱹᱭᱮᱜᱼᱟ, ᱳᱨᱟᱞ ᱦᱤᱥᱴᱨᱤ ᱵᱚ ᱞᱟᱹᱭᱮᱜᱼᱟ, ᱯᱷᱳᱠ ᱥᱚᱝ ᱵᱚ ᱞᱟᱹᱭᱮᱜᱼᱟ, ᱱᱚᱣᱟ ᱨᱮᱭᱟᱜ ᱚᱞ ᱛᱚᱞ ᱫᱚ ᱵᱟᱝᱟ ᱢᱮᱱᱛᱮ ᱵᱟᱲᱟᱭ ᱜᱮᱭᱟ ᱵᱚ᱾ ᱛᱚ ᱚᱱᱠᱟ ᱟᱵᱚᱣᱟᱜ ᱥᱟᱱᱛᱟᱲ ᱨᱮᱭᱟᱜ ᱦᱚᱲ ᱥᱟᱶᱦᱮᱫ ᱫᱚ 1854 ᱢᱮᱱᱛᱮ ᱠᱚ ᱢᱮᱱᱮᱜᱼᱟ᱾ ᱚᱱᱟ ᱢᱟᱲᱟᱝ ᱨᱮ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱡᱚᱛᱚ ᱦᱚᱲ ᱥᱟᱶᱦᱮᱫ ᱠᱟᱱᱟ᱾ 1854 ᱠᱷᱚᱱ ᱡᱟᱦᱟᱸ ᱛᱤᱱᱟᱹᱜ ᱦᱮᱡ ᱮᱱᱟ, ᱚᱱᱟ ᱫᱚ ᱚᱞ ᱥᱟᱶᱦᱮᱫ᱾ ᱚᱱᱟ ᱢᱟᱦᱟ ᱫᱚ ᱨᱟᱹᱥᱠᱟᱹ ᱜᱩᱨᱩ ᱨᱟᱢᱫᱟᱥ ᱴᱩᱰᱩ ᱛᱟᱹᱠᱤᱱᱟᱜ ᱡᱟᱱᱟᱢ ᱢᱟᱦᱟ᱾ ᱪᱤᱠᱟᱹᱛᱮ ᱟᱹᱠᱤᱱ ᱯᱩᱭᱞᱩ ᱢᱟᱲᱟᱝ ᱠᱷᱮᱨᱣᱟᱲ ᱵᱚᱝᱥᱚ ᱫᱷᱚᱨᱚᱢ ᱯᱩᱛᱷᱤ ᱡᱟᱦᱟᱸ ᱚᱞ ᱛᱮ ᱮᱛᱚᱦᱚᱵ ᱟᱠᱟᱱᱟ ᱢᱮᱱᱛᱮ ᱟᱵᱚᱣᱟᱜ ᱚᱞ ᱥᱟᱶᱦᱮᱫ ᱮ ᱞᱟᱹᱭᱮᱜᱼᱟ᱾ ᱚᱱᱟ ᱛᱟᱭᱚᱢ ᱳᱢᱮᱱ ᱡᱚᱵᱚ ᱞᱟᱹᱭᱮᱜᱼᱟ᱾ ᱛᱚ ᱟᱹᱞᱤᱧ ᱡᱟᱦᱟᱸ ᱛᱤᱱᱟᱹᱜ ᱞᱤᱧ ᱯᱟᱲᱦᱟᱣ ᱵᱟᱲᱟ ᱟᱠᱟᱱᱟ, ᱯᱮᱭᱟ ᱯᱩᱱᱭᱟᱹ ᱠᱚᱱᱴᱨᱤ ᱨᱮᱭᱟᱜ ᱞᱤᱴᱟᱨᱮᱪᱟᱨ, ᱵᱨᱤᱴᱤᱥ, ᱨᱩᱥᱤᱭᱟ, ᱚᱥᱴᱨᱮᱞᱤᱭᱟ, ᱩᱱᱠᱩ ᱠᱚᱣᱟᱜ ᱚᱱᱚᱞᱤᱭᱟᱹ, ᱡᱟᱦᱟᱸᱭ ᱳᱢᱮᱱ ᱚᱱᱚᱞᱤᱭᱟᱹ ᱠᱚ ᱢᱮᱱᱮᱜᱼᱟ, ᱳᱢᱮᱱ ᱨᱟᱭᱴᱟᱨ, ᱡᱟᱦᱟᱸᱭ ᱠᱤ ᱩᱱᱠᱩ ᱠᱤᱪᱷᱤ ᱥᱟᱞ ᱛᱟᱭᱚᱢ ᱟᱠᱚ ᱢᱤᱫᱴᱟᱝ ᱯᱷᱮᱢᱤᱱᱤᱥᱴ ᱢᱮᱱᱛᱮ ᱠᱚ ᱧᱩᱛᱩᱢ ᱨᱟᱠᱟᱵ ᱟᱠᱟᱱᱟ᱾ ᱩᱱᱠᱩ ᱟᱠᱚᱣᱟᱜ ᱯᱩᱛᱷᱤ ᱨᱮᱠᱚ ᱚᱞ ᱨᱟᱠᱟᱵ ᱠᱮᱜᱼᱟ, ᱚᱠᱚᱭ ᱫᱚ ᱳᱢᱮᱱ, ᱚᱠᱚᱭ ᱫᱚ ᱯᱷᱤᱢᱮᱞ ᱢᱮᱱᱛᱮ ᱠᱚ ᱢᱮᱛᱟᱭᱟ᱾ ᱯᱷᱤᱢᱮᱞ ᱫᱚ ᱢᱤᱫᱴᱟᱝ ᱵᱟᱭᱳᱞᱚᱡᱤᱠᱟᱞ ᱴᱟᱨᱢ ᱢᱮᱱᱛᱮ ᱠᱚ ᱢᱮᱱᱮᱜᱼᱟ, ᱟᱨ ᱳᱢᱮᱱ ᱫᱚ ᱢᱤᱫᱴᱟᱝ ᱥᱟᱶᱛᱟ ᱥᱚᱢᱟᱡᱽ ᱨᱮ ᱢᱤᱫᱴᱤᱡ ᱠᱩᱲᱤ ᱵᱚᱭᱦᱟ ᱦᱟᱜ ᱪᱮᱫ ᱞᱮᱠᱟᱛᱮ ᱦᱚᱲ ᱯᱟᱦᱴᱟ ᱥᱮᱫ ᱠᱷᱚᱱ ᱠᱚ ᱩᱫᱩᱜ ᱥᱚᱫᱚᱨᱮᱭᱟ ᱟᱨ ᱦᱚᱲ ᱠᱚ ᱢᱮᱛᱟᱭ ᱠᱟᱱᱟ, ᱟᱢᱟᱜ ᱯᱚᱡᱤᱥᱚᱱ ᱫᱚ ᱱᱚᱣᱟ ᱠᱟᱱᱟ, ᱟᱢᱟᱜ ᱯᱟᱣᱟᱨ ᱫᱚ ᱱᱚᱣᱟ ᱠᱟᱱᱟ, ᱡᱟᱦᱟᱸ ᱛᱤᱱᱟᱹᱜ ᱟᱡ ᱚᱱᱟ ᱦᱤᱨᱠᱷᱟᱹ ᱦᱤᱥᱟᱹᱵ ᱤᱢᱯᱟᱨᱥᱚᱱᱟᱞᱤᱴᱤ ᱠᱚ, ᱤᱢᱯᱟᱣᱟᱨ ᱠᱚ ᱢᱮᱛᱟᱭ ᱠᱟᱱᱟ᱾ ᱛᱚ ᱚᱱᱟ ᱡᱤᱱᱤᱥᱴᱟ ᱜᱮ ᱳᱢᱮᱱ ᱫᱚᱵᱚ ᱢᱮᱱᱮᱜᱼᱟ᱾ ᱛᱚᱵᱮ ᱥᱟᱱᱛᱟᱲ ᱨᱮ ᱚᱱᱠᱟ ᱜᱮ ᱟᱹᱞᱤᱧ ᱞᱤᱧ ᱧᱮᱞᱟ ᱯᱤ ᱳ ᱵᱳᱰᱤᱝᱟᱜ ᱵᱷᱚᱞᱤᱭᱩᱢ 3 ᱮᱰᱤᱴᱮᱰ ᱥᱟᱱᱛᱟᱲ ᱯᱷᱚᱠᱴᱮᱞ ᱵᱩᱦᱤ ᱯᱩᱛᱷᱤ ᱨᱮ, ᱚᱸᱰᱮ ᱟᱹᱠᱤᱱ ᱚᱞ ᱟᱠᱟᱫ ᱠᱤᱱ ᱳᱢᱮᱱ ᱥᱴᱳᱨᱤ ᱢᱮᱱᱛᱮ᱾ ᱚᱸᱰᱮ ᱵᱟᱨᱭᱟ ᱠᱟᱹᱦᱱᱤ ᱞᱤᱧ ᱧᱮᱞ ᱠᱮᱜᱼᱟ᱾ ᱥᱤᱞᱤ ᱳᱢᱮᱱ ᱡᱟᱦᱟᱸ ᱢᱮᱱᱮᱜᱼᱟ, ᱚᱱᱟ ᱫᱚ ᱜᱩᱝᱜᱤ ᱢᱟᱹᱡᱩ ᱢᱮᱱᱛᱮ ᱚᱞ ᱟᱠᱟᱱᱟ᱾ ᱡᱩᱫᱤ ᱱᱚᱝᱠᱟ ᱦᱚᱸᱵᱚᱱ, ᱟᱹᱞᱤᱧ ᱞᱤᱧ ᱢᱮᱱᱮᱜᱼᱟ, ᱳᱢᱮᱱ ᱨᱮᱭᱟᱜ ᱠᱚᱱᱥᱮᱯᱴ ᱚᱠᱟ ᱠᱷᱚᱱ ᱟᱵᱚᱣᱟᱜ ᱥᱟᱶᱛᱟ ᱨᱮᱭᱟᱜ ᱟᱨ ᱥᱟᱶᱦᱮᱫ ᱨᱮᱭᱟᱜ ᱨᱤᱞᱤᱵᱷᱮᱱᱥ ᱚᱠᱟ ᱞᱮᱠᱟ ᱛᱟᱦᱮᱱ ᱠᱟᱱᱟ ᱫᱤᱥᱚᱢ ᱯᱟᱲᱟ ᱨᱮᱭᱟᱜ ᱯᱷᱮᱢᱤᱱᱤᱡᱤᱢ ᱡᱤᱱᱤᱥ ᱫᱚ᱾ ᱮᱱᱠᱷᱟᱱ ᱢᱟᱹᱡᱩ ᱫᱚ ᱢᱤᱫᱴᱟᱝ ᱠᱩᱲᱤ ᱵᱚᱭᱦᱟ ᱟᱨ ᱵᱟᱝ ᱠᱚᱲᱟ ᱵᱚᱭᱦᱟ ᱫᱚ ᱢᱮᱛᱟᱭᱟ᱾ ᱢᱟᱹᱡᱩ ᱫᱚ ᱩᱱᱤ ᱵᱚ ᱢᱮᱛᱟᱭᱟ, ᱡᱟᱦᱟᱸᱭ ᱠᱩᱲᱤ ᱵᱚᱭᱦᱟ ᱟᱨ ᱵᱟᱝ ᱠᱚᱲᱟ ᱵᱚᱭᱦᱟ ᱦᱚᱸ ᱟᱡᱟᱜ ᱥᱟᱶᱛᱟ ᱨᱮᱭᱟᱜ ᱟᱡᱟᱜ ᱩᱯᱨᱩᱢ ᱨᱮ, ᱫᱟᱲᱮ ᱨᱮ, ᱦᱟᱛᱟᱝ ᱞᱟᱥᱮᱨ ᱨᱮ, ᱥᱤᱠᱷᱱᱟᱹᱛ ᱨᱮ ᱠᱚᱢᱡᱩᱨᱤ ᱢᱮᱱᱛᱮ ᱛᱟᱦᱮᱱᱟᱭ᱾ ᱡᱚᱠᱷᱚᱱ ᱡᱤᱱ ᱵᱮᱲᱟ ᱜᱮ ᱠᱚᱲᱟ ᱵᱚᱭᱦᱟ ᱨᱮᱦᱚᱸ ᱡᱩᱫᱤ ᱡᱟᱦᱟᱱᱟᱜ ᱠᱟᱹᱢᱤ ᱦᱚᱨᱟ ᱨᱮ ᱠᱷᱟᱴᱚᱜ ᱟᱭ ᱟᱨ ᱵᱟᱝ ᱵᱷᱩᱞ ᱵᱷᱚᱴᱚᱠ ᱛᱟᱦᱮᱱᱟ, ᱩᱱᱠᱩ ᱢᱮᱱ ᱜᱚᱫ ᱟᱭᱟ, "ᱟᱢ ᱫᱚᱢ ᱢᱟᱹᱡᱩ ᱜᱮᱭᱟ" ᱢᱮᱱᱛᱮ᱾ ᱛᱚ ᱱᱚᱣᱟ ᱟᱲᱟᱝ ᱵᱟᱹᱲᱤᱡ ᱯᱟᱞᱮ ᱯᱮ ᱵᱩᱡᱷᱟᱹᱣ ᱨᱮᱦᱚᱸ, ᱡᱩᱫᱤ ᱞᱟᱥᱮᱨ ᱦᱟᱛᱟᱝ ᱦᱚᱲ, ᱢᱟᱨᱟᱝ ᱠᱤᱪᱷᱩ ᱮᱠᱥᱯᱤᱨᱤᱭᱮᱱᱥ ᱦᱚᱲ ᱢᱮᱱᱟᱜ ᱵᱚᱣᱟ, ᱞᱤᱴᱟᱨᱮᱨᱤ ᱨᱮ ᱥᱮᱫᱟᱭ ᱠᱷᱚᱱ ᱡᱚᱯᱲᱟᱣ ᱢᱮᱱᱟᱜ ᱵᱚᱱ ᱥᱟᱱᱛᱟᱲ ᱨᱤᱱ, ᱛᱚ ᱱᱚᱣᱟ ᱯᱷᱮᱢᱤᱱᱤᱡᱤᱢ ᱠᱚᱱᱥᱮᱯᱴ, ᱱᱚᱣᱟ ᱫᱚ ᱢᱤᱫᱴᱟᱝ ᱣᱟᱨᱰ ᱫᱚ ᱵᱟᱝ ᱠᱟᱱᱟ, ᱱᱚᱣᱟ ᱫᱚ ᱠᱚᱱᱥᱮᱯᱴ ᱟᱨ ᱴᱟᱨᱢ ᱡᱟᱦᱟᱸ ᱢᱮᱱᱮᱜᱼᱟ, ᱛᱚ ᱚᱱᱟ ᱨᱮᱭᱟᱜ ᱯᱷᱟᱝᱥᱚᱱᱟᱨᱤ ᱡᱟᱦᱟᱸ ᱛᱟᱦᱮᱱ ᱠᱟᱱᱟ, ᱚᱱᱟ ᱨᱮᱭᱟᱜ ᱯᱷᱚᱨᱢᱮᱥᱚᱱ ᱡᱟᱦᱟᱸ ᱛᱟᱦᱮᱱ ᱠᱟᱱᱟ, ᱟᱵᱚ ᱥᱟᱱᱛᱟᱲ ᱥᱚᱢᱟᱡᱽ, ᱥᱟᱱᱛᱟᱲ ᱥᱟᱶᱦᱮᱫ ᱨᱮᱭᱟᱜ ᱚᱠᱟ ᱡᱤᱱᱤᱥ ᱥᱟᱞᱟᱜ ᱨᱤᱞᱮᱵᱷᱮᱱᱥᱚᱜ ᱠᱟᱱᱟ, ᱛᱚ ᱱᱚᱣᱟ ᱢᱤᱫᱴᱟᱝ ᱥᱤᱢᱤᱞᱟᱨᱤᱴᱤ ᱡᱟᱦᱟᱸᱧ ᱧᱮᱞᱮᱜᱼᱟ᱾ ᱛᱚ ᱚᱱᱠᱟ ᱤᱧ ᱴᱷᱮᱱ ᱩᱫᱩᱜ ᱥᱚᱫᱚᱨ ᱟᱵᱚᱱᱟ, ᱥᱟᱱᱛᱟᱲ ᱨᱮ ᱢᱤᱫᱴᱟᱝ ᱠᱟᱹᱦᱱᱤ ᱢᱮᱱᱟᱜᱼᱟ, ᱠᱷᱟᱨᱟ ᱫᱩᱞᱟᱹᱲ᱾ ᱚᱞ ᱟᱠᱟᱫ ᱠᱤᱱ ᱫᱷᱚᱱᱮᱥᱣᱚᱨ ᱢᱟᱹᱡᱷᱤ ᱛᱤᱠᱤᱱ, ᱠᱟᱞᱮᱠᱴᱮᱰ ᱟᱠᱟᱫ ᱠᱤᱱ ᱥᱟᱱᱛᱟᱲ ᱥᱚᱢᱟᱡᱽ ᱠᱷᱚᱱ᱾ ᱪᱤᱠᱟᱹᱛᱮ ᱥᱟᱶᱦᱮᱫ, ᱦᱚᱲ ᱥᱟᱶᱦᱮᱫ ᱫᱚ ᱚᱠᱚᱭ ᱚᱱᱚᱞᱤᱭᱟᱹ ᱦᱚᱸ ᱵᱟᱠᱚ ᱛᱟᱦᱮᱱᱟ, ᱚᱛᱷᱚᱨᱥᱤᱯ ᱨᱮᱭᱟᱜ ᱠᱚᱯᱤᱨᱟᱭᱤᱴ ᱚᱠᱚᱭ ᱴᱷᱮᱱ ᱦᱚᱸ ᱵᱟᱭ ᱛᱟᱦᱮᱱᱟ᱾ ᱛᱚ ᱟᱹᱠᱤᱱᱟᱜ ᱛᱷᱮᱥᱤᱥ ᱟᱨ ᱵᱟᱝ ᱯᱩᱛᱷᱤ ᱨᱮᱠᱤᱱ ᱚᱞ ᱨᱟᱠᱟᱵ ᱟᱠᱟᱫᱼᱟ ᱠᱷᱟᱨᱟ ᱫᱩᱞᱟᱹᱲ, ᱢᱤᱫᱴᱟᱝ ᱠᱟᱹᱦᱱᱤ᱾ ᱠᱟᱹᱦᱱᱤ ᱫᱚ ᱱᱚᱝᱠᱟ ᱢᱮᱱᱟᱜᱼᱟ, ᱯᱮ ᱵᱚᱭᱦᱟ ᱟᱠᱚ ᱠᱩᱲᱤ, ᱢᱤᱫᱴᱟᱝ ᱜᱮ ᱵᱟᱵᱟ, ᱟᱹᱰᱤ ᱠᱤᱥᱟᱹᱬ ᱵᱟᱵᱟ ᱠᱟᱱᱟᱭ᱾ ᱡᱚᱠᱷᱚᱱ ᱟᱡ ᱦᱟᱲᱟᱢᱚᱜ ᱠᱟᱱᱟᱭ, ᱟᱡ ᱮ ᱢᱮᱱᱮᱜᱼᱟ, "ᱤᱧᱟᱹᱜ ᱫᱷᱚᱱᱚ ᱥᱚᱢᱯᱚᱛᱤ ᱫᱚ ᱩᱱᱤᱜᱤᱧ ᱮᱢᱟᱭᱟ ᱡᱟᱦᱟᱸᱭ ᱦᱚᱯᱚᱱ ᱮᱨᱟ ᱛᱤᱧ ᱤᱧ ᱡᱩᱨᱮ ᱫᱩᱞᱟᱹᱲᱤᱧᱟ᱾" ᱮᱱᱠᱷᱟᱱ ᱢᱟᱨᱟᱝ ᱦᱚᱯᱚᱱ ᱮᱨᱟᱭ ᱠᱩᱞᱤ ᱠᱮᱫᱮᱭᱟ, "ᱮᱛᱮ ᱢᱟᱹᱭ, ᱟᱢ ᱫᱚ ᱛᱤᱱᱟᱹᱜ ᱮᱢ ᱫᱩᱞᱟᱹᱲᱤᱧᱟ, ᱛᱤᱱᱟᱹᱜ ᱮᱢ ᱥᱤᱵᱤᱞᱤᱧᱟ?" "ᱮ ᱵᱟ, ᱤᱧ ᱫᱚ ᱟᱢ ᱫᱚ ᱜᱩᱲ ᱞᱮᱠᱟᱧ ᱥᱤᱵᱤᱞᱟᱢᱟ᱾ ᱛᱟᱞᱟᱭᱤᱡ ᱠᱩᱞᱤ ᱠᱮᱫᱮᱭᱟᱭ, ᱛᱮ ᱢᱟᱹᱭ, ᱟᱢ ᱫᱚ ᱛᱤᱱᱟᱹᱜ ᱮᱢ ᱥᱤᱵᱤᱞᱟᱹᱧᱟ? ᱩᱱᱤ ᱢᱮᱱᱮᱫᱼᱟᱭ, ᱛᱮ ᱵᱟ, ᱤᱧ ᱫᱚ ᱪᱤᱱᱤ ᱞᱮᱠᱟᱧ ᱥᱤᱵᱤᱞᱟᱢᱟ᱾ ᱟᱹᱰᱤ ᱱᱟᱯᱟᱭ ᱨᱟᱹᱥᱠᱟᱹᱭ ᱵᱩᱡᱷᱟᱹᱣ ᱠᱮᱫ, ᱵᱟ ᱡᱟᱦᱳ, ᱩᱱᱟᱹᱜ ᱥᱤᱵᱤᱞ ᱫᱩᱞᱟᱹᱲ ᱢᱮᱱᱟᱜᱼᱟ ᱦᱚᱯᱚᱱ ᱮᱨᱟ ᱛᱤᱠᱤᱱᱟᱜ ᱵᱟᱨ ᱦᱚᱲᱟᱜ ᱤᱧ ᱪᱮᱛᱟᱱ ᱨᱮ᱾ ᱡᱚᱠᱷᱚᱱ ᱦᱩᱰᱤᱧ ᱦᱚᱯᱚᱱ ᱮᱨᱟᱭ ᱠᱩᱞᱤ ᱠᱮᱫᱮᱭᱟ, ᱮᱛᱮ ᱢᱟᱹᱭ, ᱟᱢ ᱫᱚ ᱪᱮᱫ ᱞᱮᱠᱟ ᱤᱧ ᱫᱚᱢ ᱥᱤᱵᱤᱞᱟᱹᱧᱟ, ᱫᱩᱞᱟᱹᱲᱤᱧᱟ? ᱦᱩᱰᱤᱧ ᱦᱚᱯᱚᱱ ᱮᱨᱟ ᱫᱚᱭ ᱞᱟᱹᱭ ᱠᱮᱜᱼᱟ, ᱤᱧ ᱫᱚ ᱵᱩᱞᱩᱝ ᱠᱷᱟᱨᱟ ᱞᱮᱠᱟᱧ ᱥᱤᱵᱤᱞᱟᱢᱟ᱾ ᱚᱱᱟ ᱡᱚᱠᱷᱚᱱᱮ ᱞᱟᱹᱭ ᱠᱮᱜᱼᱟ, ᱵᱩᱞᱩᱝ ᱠᱷᱟᱨᱟ ᱞᱮᱠᱟᱧ ᱥᱤᱵᱤᱞᱟᱢᱟ, ᱚᱱᱟ ᱨᱮᱭᱟᱜ ᱚᱨᱛᱷᱚ, ᱚᱱᱟ ᱨᱮᱭᱟᱜ ᱥᱮᱱᱥ ᱚᱠᱟ ᱞᱮᱠᱟ, ᱪᱮᱫ ᱞᱮᱠᱟᱭ ᱵᱩᱡᱷᱟᱹᱣ ᱠᱮᱜᱼᱟ ᱟᱡ ᱵᱟ, ᱮᱱᱠᱷᱟᱱ ᱩᱱᱤ ᱫᱚ ᱨᱟᱹᱜᱤ ᱛᱮ ᱢᱮᱛᱟᱭ ᱠᱟᱱᱟᱭ, ᱟᱢ ᱫᱚ ᱤᱧ ᱦᱚᱯᱚᱱ ᱮᱨᱟ ᱫᱚᱢ ᱵᱟᱝ ᱠᱟᱱᱟ, ᱟᱢ ᱫᱚ ᱟᱹᱰᱤ ᱩᱥᱟᱹᱨᱟ ᱥᱟᱺᱦᱤᱡ ᱤᱧᱟᱹᱜ ᱚᱲᱟᱜ ᱠᱷᱚᱱ ᱟᱵᱚᱭᱤᱡ ᱠᱟᱹᱲᱢᱤ ᱥᱟᱞᱟᱜ ᱵᱤᱨ ᱵᱩᱨᱩ ᱨᱮ ᱛᱟᱦᱮᱱ ᱢᱮ᱾ ᱟᱨ ᱩᱱᱤ ᱠᱩᱲᱤ ᱚᱱᱠᱟ ᱵᱟᱭ ᱛᱮᱞᱟ ᱨᱩᱣᱟᱹᱲ ᱞᱟᱜᱼᱟ, ᱢᱮᱱ ᱨᱩᱣᱟᱹᱲ ᱞᱟᱜᱼᱟ᱾ ᱟᱨ ᱟᱡ ᱵᱟᱣᱟᱜ ᱠᱟᱛᱷᱟ ᱟᱸᱡᱚᱢ ᱥᱟᱶ ᱥᱟᱶᱛᱮ ᱟᱡ ᱠᱟᱹᱲᱢᱤ ᱠᱩᱲᱤ ᱥᱟᱞᱟᱜ ᱵᱤᱨ ᱨᱮᱠᱤᱱ ᱛᱟᱦᱮᱸᱭᱮᱱᱟ᱾ ᱵᱤᱨ ᱛᱟᱦᱮᱸ ᱯᱚᱨᱮ ᱩᱱᱤ ᱠᱩᱲᱤᱭᱟᱜ ᱢᱚᱱᱮ ᱠᱮᱴᱮᱡ ᱠᱟᱛᱮ ᱟᱹᱠᱤᱱ ᱵᱟᱨ ᱦᱚᱲ ᱵᱤᱨ ᱵᱩᱨᱩ ᱨᱮᱭᱟᱜ ᱯᱷᱚᱲᱚ ᱢᱩᱲᱚ ᱤᱫᱤᱭᱟᱛᱮ ᱵᱮᱯᱟᱨ ᱠᱤᱱ ᱮᱦᱚᱵ ᱠᱮᱜᱼᱟ᱾ ᱦᱟᱹᱱᱤ ᱱᱟᱹᱭ ᱚᱠᱚᱭ ᱦᱚᱸ ᱵᱟᱠᱚ ᱠᱤᱨᱤᱧᱟ, ᱚᱠᱚᱭ ᱦᱚᱸ ᱵᱟᱠᱚ ᱫᱚᱠᱟᱱ ᱦᱚᱪᱚ ᱟᱹᱠᱤᱱᱟ᱾ ᱛᱚ ᱚᱱᱠᱟ ᱵᱟᱹᱭ ᱵᱟᱹᱭ ᱛᱮ ᱠᱤᱪᱷᱩ ᱵᱚᱨᱥᱚ ᱯᱚᱨᱮ ᱡᱚᱛᱚ ᱦᱚᱲ ᱠᱚ ᱠᱤᱨᱤᱧ ᱠᱮᱜᱼᱟ, ᱡᱚᱛᱚ ᱦᱚᱲ ᱠᱚ ᱠᱩᱥᱤᱭᱟᱫ ᱠᱤᱱᱟ᱾ ᱵᱚᱦᱩᱛ ᱢᱟᱨᱟᱝ ᱵᱤᱡᱽᱱᱮᱥ ᱵᱮᱱᱟᱣ ᱠᱮᱜᱼᱟ, ᱵᱮᱯᱟᱨᱮ ᱵᱮᱱᱟᱣ ᱠᱮᱜᱼᱟ, ᱠᱤᱥᱟᱹᱬᱮ ᱵᱮᱱᱟᱣ ᱮᱱᱟ᱾ ᱮᱱᱠᱷᱟᱱ ᱢᱮᱱᱮᱜᱼᱟ, ᱤᱧ ᱫᱚ, ᱩᱱᱤ ᱦᱩᱰᱤᱧ ᱦᱚᱯᱚᱱ ᱮᱨᱟᱭ ᱢᱮᱱᱮᱜᱼᱟ, ᱤᱧ ᱫᱚ ᱢᱟᱨᱟᱝ ᱵᱤᱞᱰᱤᱝ ᱵᱮᱱᱟᱣᱟ, ᱚᱲᱟᱜ ᱫᱩᱣᱟᱹᱨᱤᱧ ᱵᱮᱱᱟᱣᱟ᱾ ᱮᱱᱠᱷᱟᱱ ᱠᱟᱹᱢᱤ ᱦᱚᱲ ᱞᱟᱹᱠᱛᱤ ᱛᱟᱦᱮᱸ ᱠᱟᱱᱟ᱾ ᱠᱟᱹᱢᱤ ᱦᱚᱲ ᱠᱚ ᱦᱤᱡᱩᱜᱼᱟ, ᱢᱮᱛᱟᱣ ᱠᱟᱱᱟᱭ, ᱟᱨᱦᱚᱸ ᱠᱟᱹᱢᱤ ᱦᱚᱲ ᱟᱹᱜᱩᱣᱟᱹᱧ ᱯᱮ᱾ ᱩᱱᱤ ᱦᱩᱰᱤᱧ ᱠᱩᱲᱤ ᱫᱚ ᱢᱤᱫ ᱫᱤᱱᱮ ᱧᱮᱞᱮ ᱠᱟᱱᱟ, ᱟᱡ ᱵᱟᱵᱟ ᱚᱱᱟ ᱟᱡᱟᱜ ᱚᱲᱟᱜ ᱵᱤᱞᱰᱤᱝ ᱵᱮᱱᱟᱣᱚᱜ ᱠᱟᱱᱟ, ᱚᱸᱰᱮ ᱟᱡ ᱵᱟᱭ ᱠᱟᱹᱢᱤ ᱠᱟᱱᱟ᱾ ᱩᱱᱤ ᱠᱩᱲᱤ ᱫᱚ ᱧᱮᱞ ᱥᱟᱶᱛᱮ ᱴᱷᱤᱠᱟᱹ ᱠᱮᱫᱮᱭᱟ, ᱱᱩᱭ ᱫᱚ ᱤᱧ ᱵᱟᱵᱟ ᱠᱟᱱᱟᱭ ᱢᱮᱱᱛᱮ᱾ ᱢᱮᱱᱠᱷᱟᱱ ᱟᱡ ᱵᱟ ᱫᱚ ᱵᱟᱝᱜᱮ ᱴᱷᱤᱠᱟᱹ ᱞᱮᱫᱮᱭᱟ, ᱱᱩᱭ ᱫᱚ ᱤᱧ ᱦᱩᱰᱤᱧ ᱦᱚᱯᱚᱱ ᱮᱨᱟ, ᱩᱱᱟᱹᱜ ᱢᱟᱨᱟᱝ ᱵᱮᱱᱟᱣ ᱠᱟᱛᱮ ᱚᱲᱟᱜ ᱫᱩᱣᱟᱹᱨᱮ ᱵᱮᱱᱟᱣᱮᱫᱼᱟ, ᱚᱱᱟ ᱚᱲᱟᱜ ᱫᱩᱣᱟᱹᱨ ᱵᱮᱱᱟᱣ ᱨᱮ ᱤᱧ ᱢᱤᱫᱴᱟᱝ ᱠᱟᱹᱢᱤᱭᱟᱹᱱ ᱦᱚᱲ ᱢᱮᱱᱛᱮᱧ ᱦᱮᱡ ᱟᱠᱟᱱᱟ᱾ ᱢᱤᱫ ᱫᱤᱱ ᱟᱫᱚ ᱧᱤᱫᱟᱹ ᱫᱟᱠᱟ ᱡᱚᱢ ᱰᱤᱱᱟᱨ ᱨᱮ ᱦᱚᱦᱚᱣᱟᱫᱮᱭᱟ ᱟᱡ ᱵᱟ᱾ ᱟᱨ ᱵᱟᱭ ᱵᱩᱡᱷᱟᱹᱣ ᱫᱟᱲᱮᱭᱟᱜ ᱠᱟᱱᱟ ᱩᱱᱤ ᱟᱡ ᱵᱟ ᱡᱮ ᱤᱧ ᱩᱱᱟᱹᱜ ᱢᱟᱨᱟᱝ ᱦᱚᱲ ᱪᱮᱫ ᱞᱮᱠᱟᱨᱮ ᱤᱧ ᱟᱡ ᱥᱟᱞᱟᱜ ᱫᱟᱠᱟᱧ ᱡᱚᱢ ᱫᱟᱲᱮᱭᱟᱜᱼᱟ ᱢᱤᱫ ᱴᱷᱮᱱ ᱫᱩᱲᱩᱵ ᱠᱟᱛᱮ᱾ ᱮᱱᱠᱷᱟᱱ ᱚᱱᱟ ᱫᱟᱠᱟ ᱡᱟᱦᱟᱸᱭ ᱮᱢᱟᱫ ᱫᱮᱭᱟ, ᱫᱟᱠᱟ ᱩᱛᱩ, ᱚᱱᱟ ᱫᱚ ᱚᱠᱟ ᱨᱮᱦᱚᱸ ᱵᱟᱭ ᱵᱩᱞᱩᱝᱟᱜ ᱛᱟᱦᱮᱸᱫ᱾ ᱛᱚ ᱡᱚᱠᱷᱚᱱ ᱟᱡ ᱵᱟᱭ ᱡᱚᱢᱮᱜᱼᱟ, ᱢᱮᱛᱟᱭ ᱠᱟᱱᱟᱭ, "ᱮ ᱢᱟᱹᱭ, ᱱᱚᱣᱟ ᱢᱟ ᱚᱠᱟ ᱨᱮᱦᱚᱸ ᱵᱟᱭ ᱵᱩᱞᱩᱝᱟ ᱢᱮᱱᱛᱮ, ᱪᱮᱫ ᱞᱮᱠᱟᱨᱤᱧ ᱡᱚᱢᱟ? ᱵᱮᱥ ᱥᱤᱵᱤᱞ ᱜᱮ ᱵᱟᱭ ᱵᱩᱡᱷᱟᱹᱜ ᱠᱟᱱᱟ᱾" ᱟᱫᱚ ᱩᱱᱤ ᱠᱩᱲᱤ ᱜᱤᱫᱽᱨᱟᱹᱭ ᱢᱮᱱ ᱨᱩᱣᱟᱹᱲ ᱠᱮᱜᱼᱟ, ᱮᱛᱮ ᱵᱟ ᱟᱢ ᱢᱟ ᱠᱷᱟᱨᱟ ᱟᱨ ᱵᱩᱞᱩᱝ ᱢᱟ ᱵᱟᱢ ᱠᱩᱥᱤᱭᱟᱜ᱾ ᱤᱱ ᱡᱚᱠᱷᱟ ᱨᱮᱜᱮ ᱟᱡ ᱵᱟ ᱦᱟᱜ ᱢᱮᱫ ᱫᱟᱜ ᱠᱷᱚᱱ ᱢᱮᱫ ᱡᱚᱨᱚᱜᱼᱟ ᱟᱨ ᱩᱭᱦᱟᱹᱨ ᱨᱩᱣᱟᱹᱲᱟ, ᱟᱪᱪᱷᱟ, ᱱᱩᱭ ᱫᱚ ᱩᱱᱤ ᱦᱩᱰᱤᱧ ᱦᱚᱯᱚᱱ ᱮᱨᱟ ᱛᱤᱧ, ᱡᱟᱦᱟᱸᱭ ᱤᱧ ᱨᱩᱦᱤᱫ ᱠᱟᱛᱮ ᱚᱲᱟᱜ ᱠᱷᱚᱱᱤᱧ ᱞᱟᱜᱟ ᱞᱮᱫᱮᱭᱟ ᱟᱨ ᱛᱮᱦᱮᱧ ᱢᱟᱨᱟᱝ ᱦᱚᱲ ᱠᱟᱛᱮ ᱛᱮᱦᱮᱧ ᱤᱧ ᱥᱟᱢᱱᱟ ᱨᱮ ᱛᱤᱸᱜᱩ ᱟᱠᱟᱱᱟᱭ᱾ ᱛᱚ ᱱᱚᱣᱟ ᱨᱮᱭᱟᱜ ᱠᱟᱹᱦᱱᱤ ᱨᱮᱭᱟᱜ ᱢᱚᱛᱞᱚᱵ ᱱᱚᱣᱟ ᱦᱩᱭᱩᱜ ᱠᱟᱱᱟ, ᱦᱳᱢᱳᱥᱮᱠᱥᱩᱣᱟᱞᱤᱴᱤ ᱛᱟᱦᱮᱱᱟ ᱟᱨ ᱵᱟᱝᱠᱷᱟᱱ ᱠᱩᱲᱤ ᱠᱚᱣᱟᱜ ᱟᱵᱚᱣᱟᱜ ᱚᱲᱟᱜ ᱜᱷᱟᱨᱚᱸᱡᱽ ᱨᱮ ᱦᱩᱭᱮᱱ, ᱥᱚᱢᱟᱡᱽ ᱥᱟᱶᱛᱟ ᱨᱮ ᱦᱩᱭᱮᱱ, ᱦᱚᱨ ᱜᱷᱟᱴ ᱨᱮ ᱦᱩᱭᱮᱱ, ᱟᱠᱚᱣᱟᱜ ᱡᱮ ᱨᱟᱭᱤᱴᱥ ᱛᱟᱦᱮᱱ ᱠᱟᱱᱟ, ᱟᱭᱰᱮᱱᱴᱤᱴᱤ ᱛᱟᱦᱮᱱ ᱠᱟᱱᱟ, ᱯᱷᱨᱤᱰᱚᱢ ᱚᱯᱷ ᱮᱠᱥᱯᱨᱮᱥᱚᱱ ᱛᱟᱦᱮᱱᱟ, ᱯᱷᱨᱤᱰᱚᱢ ᱚᱯᱷ ᱨᱟᱭᱤᱴᱥ ᱛᱟᱦᱮᱱᱟ, ᱞᱤᱴᱟᱨᱮᱥᱤ ᱡᱩᱫᱤ ᱵᱚ ᱞᱟᱹᱭᱟ ᱞᱤᱴᱟᱨᱟᱨᱤ ᱴᱟᱨᱢ ᱨᱮ, ᱮᱱᱠᱷᱟᱱ ᱚᱱᱟ ᱡᱤᱱᱤᱥᱴᱟ ᱨᱮ ᱟᱡ ᱞᱟᱹᱲᱦᱟᱹᱭ ᱨᱮᱜᱮ ᱛᱟᱦᱮᱱᱟᱭ᱾ ᱛᱚ ᱚᱱᱟ ᱠᱚ ᱞᱟᱹᱲᱦᱟᱹᱭ ᱠᱟᱛᱮ ᱨᱮᱦᱚᱸ ᱚᱠᱟ ᱞᱮᱠᱟ ᱟᱡ ᱮᱢᱯᱟᱣᱟᱨᱢᱮᱱᱴ ᱧᱟᱢ ᱠᱮᱜᱼᱟ, ᱡᱟᱦᱟᱸ ᱤᱧᱟᱹᱜ ᱴᱚᱯᱤᱠ ᱥᱟᱞᱟᱜ ᱨᱤᱞᱮᱵᱷᱮᱱᱥ ᱛᱟᱦᱮᱱ ᱠᱟᱱᱟ᱾ ᱛᱚ ᱱᱚᱣᱟ ᱠᱚ ᱠᱟᱹᱦᱱᱤ ᱠᱷᱚᱱ, ᱥᱮᱫᱟᱭᱟᱜ ᱯᱷᱳᱠ ᱥᱚᱝ ᱠᱷᱚᱱ ᱦᱚᱸ, ᱯᱟᱞᱮ ᱚᱞ ᱛᱚᱞ ᱯᱩᱛᱷᱤ ᱠᱷᱚᱱ ᱵᱟᱝ ᱛᱟᱦᱮᱸ ᱛᱩᱞᱩᱡ ᱦᱚᱸ, ᱱᱚᱜᱼᱚ ᱱᱚᱝᱠᱟᱱ ᱠᱟᱹᱦᱱᱤ ᱢᱟᱫᱽᱫᱷᱚᱢ ᱛᱮ ᱥᱮᱫᱟᱭ ᱟᱵᱚᱨᱮᱱ ᱦᱟᱯᱲᱟᱢ ᱠᱚ, ᱟᱭᱳ ᱦᱚᱲ ᱠᱚ, ᱡᱚᱛᱚ ᱦᱚᱲ ᱟᱸᱡᱚᱢ ᱠᱟᱛᱮ ᱟᱹᱰᱤ ᱩᱫᱽᱜᱟᱹᱣ ᱠᱚ ᱧᱟᱢᱮᱫ ᱛᱟᱦᱮᱸᱫ, ᱤᱱᱥᱯᱤᱨᱮᱥᱚᱱ ᱠᱚ ᱧᱟᱢᱮᱫ ᱛᱟᱦᱮᱸᱫ᱾ ᱪᱟᱹᱠᱨᱤ ᱵᱟᱹᱠᱨᱤ ᱫᱚ ᱯᱟᱞᱮ ᱥᱮᱫᱟᱭ ᱫᱚ ᱵᱟᱭ ᱛᱟᱦᱮᱸ ᱠᱟᱱᱟ, ᱡᱟᱦᱟᱸ ᱮᱡᱽ ᱨᱮ ᱟᱵᱚ ᱜᱟᱞᱢᱟᱨᱟᱣ ᱠᱟᱱᱟ᱾ ᱢᱤᱫᱴᱤᱡ ᱥᱴᱟᱵᱞᱤᱥᱚᱜᱼᱟᱭ ᱢᱤᱫᱴᱟᱝ good human being, is a good person and well-being person who is inspired to someone and some others, their community, to want themselves as a good human being. ᱚᱱᱠᱟ ᱜᱮ ᱟᱡ ᱦᱚᱸ ᱢᱤᱫᱴᱟᱝ ᱤᱱᱥᱯᱤᱨᱮᱥᱚᱱ ᱯᱟᱨᱥᱚᱱ ᱵᱮᱱᱟᱣ ᱦᱩᱭ ᱫᱟᱲᱮᱭᱟᱜᱼᱟ ᱢᱤᱫᱴᱟᱝ ᱛᱤᱨᱞᱟᱹ ᱵᱚᱭᱦᱟ᱾ ᱱᱚᱣᱟ ᱢᱤᱫᱴᱟᱝ ᱠᱟᱹᱦᱱᱤ ᱛᱟᱦᱮᱸ ᱠᱟᱱᱟ, ᱡᱟᱦᱟᱸ ᱫᱟᱨᱟᱭ ᱛᱮ ᱟᱠᱚ ᱠᱚ ᱮᱢᱯᱟᱣᱟᱨᱚᱜᱼᱟ, ᱟᱠᱚᱣᱟᱜ ᱵᱷᱚᱭᱮᱥ ᱠᱚ ᱥᱴᱟᱵᱞᱤᱥᱟ ᱟᱠᱚ ᱥᱳᱥᱟᱭᱴᱤ ᱨᱮ᱾ ᱱᱚᱣᱟ ᱨᱮᱭᱟᱜ ᱱᱟᱜᱟᱢ ᱡᱩᱫᱤ ᱵᱚ ᱧᱮᱞᱟ, ᱟᱵᱚᱣᱟᱜ ᱥᱟᱶᱦᱮᱫ ᱨᱮ ᱛᱤᱱᱟᱹᱜ ᱢᱮᱱᱟᱜᱼᱟ ᱪᱮ ᱵᱟᱝᱟ, ᱫᱩᱱᱤᱭᱟᱹ ᱯᱟᱲᱟ ᱨᱮ ᱡᱩᱫᱤ ᱠᱩᱲᱤ ᱠᱚᱣᱟᱜ ᱨᱟᱭᱤᱴᱥ ᱞᱟᱹᱜᱤᱫ ᱛᱮ, ᱟᱭᱰᱮᱱᱴᱤᱴᱤ ᱞᱟᱹᱜᱤᱫ ᱛᱮ ᱡᱚᱠᱷᱚᱱ ᱯᱩᱭᱞᱩ ᱠᱚ ᱞᱟᱹᱲᱦᱟᱹᱭ ᱞᱟᱜᱼᱟ 19th century ᱨᱮ, ᱚᱱᱟ ᱫᱚ ᱦᱩᱭᱩᱜ ᱠᱟᱱᱟ ᱟᱠᱚᱣᱟᱜ ᱥᱚᱯᱷᱨᱮᱡᱽ ᱞᱟᱹᱜᱤᱫ ᱛᱮ, ᱡᱟᱦᱟᱸ ᱠᱚ ᱢᱮᱛᱟᱜ ᱠᱟᱱᱟ ᱞᱮᱜᱟᱞ ᱨᱟᱭᱤᱴᱥ ᱞᱟᱹᱜᱤᱫ ᱛᱮ, ᱚᱱᱟ ᱫᱚ ᱦᱩᱭᱩᱜ ᱠᱟᱱᱟ ᱵᱷᱳᱴ᱾ ᱟᱞᱮ ᱦᱚᱸ ᱱᱚᱣᱟ ᱯᱚᱞᱤᱴᱤᱠᱟᱞ ᱰᱮᱢᱳᱠᱨᱮᱴᱤᱠ ᱥᱤᱥᱴᱮᱢ ᱨᱮ ᱟᱞᱮ ᱦᱚᱸ ᱵᱷᱳᱴ ᱮᱢ ᱨᱮᱭᱟᱜ ᱚᱫᱷᱤᱠᱟᱨ ᱮᱢᱟ ᱞᱮᱯᱮ᱾ ᱚᱱᱟ ᱞᱟᱹᱲᱦᱟᱹᱭ ᱯᱚᱨᱮ ᱟᱠᱚ ᱫᱟᱲᱮᱭᱮᱱ ᱛᱮᱠᱚ ᱟᱠᱚ ᱵᱷᱳᱴ ᱠᱚ ᱮᱢᱟᱫ ᱠᱚ ᱛᱟᱦᱮᱸᱫ᱾ ᱚᱱᱟ ᱛᱟᱭᱚᱢ ᱡᱚᱠᱷᱚᱱ ᱟᱠᱚ ᱵᱷᱳᱴ ᱠᱚ ᱮᱢᱟᱫ ᱠᱚᱣᱟ, ᱟᱠᱚᱣᱟᱜ ᱠᱟᱹᱢᱤ ᱴᱷᱟᱶ ᱨᱮ, ᱚᱲᱟᱜ ᱚᱯᱷᱤᱥ ᱨᱮ, ᱡᱟᱦᱟᱸ ᱨᱮ ᱚᱱᱠᱟᱱ ᱰᱤᱜᱽᱱᱤᱴᱤ ᱵᱟᱠᱚ ᱧᱟᱢ ᱞᱟᱜᱼᱟ, ᱟᱠᱚ ᱠᱚ ᱦᱤᱨᱠᱟᱹ ᱟᱫ ᱠᱚ ᱞᱮᱠᱟ ᱥᱤᱥᱴᱮᱢ ᱠᱚ ᱮᱢᱟᱫ ᱠᱚᱣᱟ᱾ ᱡᱩᱫᱤ ᱵᱷᱳᱴ ᱨᱮᱭᱟᱜ ᱯᱷᱨᱤᱰᱚᱢ ᱠᱚ ᱮᱢᱟᱫ ᱠᱚᱣᱟ, ᱨᱟᱭᱤᱴᱥ ᱠᱚ ᱮᱢᱟᱫ ᱠᱚᱣᱟ, ᱢᱮᱱᱠᱷᱟᱱ ᱟᱠᱚ ᱠᱟᱹᱢᱤ ᱴᱷᱟᱶ ᱨᱮ, ᱚᱲᱟᱜ ᱦᱚᱨ ᱨᱮ, ᱚᱯᱷᱤᱥ ᱨᱮ ᱚᱱᱠᱟᱱ ᱨᱮᱥᱯᱮᱠᱴ ᱵᱟᱠᱚ ᱮᱢᱟᱫ ᱠᱚᱣᱟ᱾ ᱫᱩᱥᱨᱟᱹ ᱫᱚᱦᱨᱟ ᱟᱨ ᱦᱮᱡ ᱮᱱᱟ, ᱫᱩᱥᱨᱟᱹ ᱢᱩᱵᱷᱢᱮᱱᱴ ᱦᱮᱡ ᱮᱱᱟ, ᱡᱟᱦᱟᱸ ᱞᱟᱹᱜᱤᱫ ᱟᱠᱚ ᱠᱚ ᱞᱟᱹᱲᱦᱟᱹᱭ ᱠᱮᱜᱼᱟ, ᱟᱞᱮ ᱵᱷᱳᱴ ᱨᱮᱭᱟᱜ ᱨᱟᱭᱤᱴᱥ ᱮᱢᱟᱫ ᱞᱮᱭᱟ, ᱚᱱᱟ ᱥᱟᱶ ᱥᱟᱶᱛᱮ ᱟᱞᱮ ᱦᱚᱸ ᱟᱞᱮᱭᱟᱜ ᱰᱤᱜᱽᱱᱤᱴᱤ, ᱨᱮᱥᱯᱮᱠᱴ, ᱥᱮᱞᱯᱷ ᱨᱮᱥᱯᱮᱠᱴ ᱞᱮᱠᱟᱱ ᱡᱤᱱᱤᱥ ᱦᱚᱸ ᱟᱞᱮ ᱧᱟᱢ ᱞᱟᱹᱠᱛᱤ ᱠᱟᱱᱟ᱾ ᱚᱱᱟ ᱦᱚᱸᱠᱚ ᱮᱢᱟᱫ ᱠᱚᱣᱟ᱾ ᱚᱱᱟ ᱥᱟᱶᱛᱮ ᱟᱨᱦᱚᱸ ᱟᱠᱚ ᱫᱚ ᱰᱚᱢᱤᱱᱮᱱᱥ ᱨᱮᱜᱮ ᱛᱟᱦᱮᱱ ᱠᱟᱱᱟ ᱠᱚ᱾ ᱚᱱᱟ ᱛᱟᱭᱚᱢ ᱟᱠᱚ ᱠᱚ ᱢᱮᱱ ᱠᱮᱜᱼᱟ, ᱟᱞᱮ ᱦᱚᱸ ᱡᱚᱛᱚ ᱥᱤᱥᱴᱮᱢ ᱨᱮᱜᱮ, ᱡᱚᱛᱚ ᱴᱷᱟᱶ ᱨᱮᱜᱮ ᱟᱞᱮᱭᱟᱜ ᱢᱤᱫᱴᱟᱝ ᱦᱚᱠ ᱟᱹᱭᱫᱟᱹᱨᱤ ᱟᱞᱮ ᱮᱢᱟ ᱞᱮᱯᱮ᱾ ᱛᱚ, ᱱᱚᱣᱟ ᱦᱩᱭᱩᱜ ᱠᱟᱱᱟ ᱫᱩᱱᱤᱭᱟᱹ ᱯᱟᱲᱟ ᱨᱮᱭᱟᱜ ᱳᱢᱮᱱᱥ ᱠᱚᱣᱟᱜ ᱦᱤᱥᱴᱨᱤ ᱛᱟᱦᱮᱱ ᱠᱟᱱᱟ, ᱟᱠᱚᱣᱟᱜ ᱱᱤᱡᱮᱨ ᱥᱟᱫᱷᱤᱱᱚᱛᱟ ᱟᱨ ᱵᱟᱝ ᱨᱟᱭᱤᱴᱥ, ᱟᱭᱰᱮᱱᱴᱤᱴᱤ ᱵᱮᱱᱟᱣ ᱞᱟᱹᱜᱤᱫ ᱛᱮ᱾ ᱱᱤᱱᱟᱹᱜ ᱜᱮ ᱛᱟᱦᱮᱸ ᱠᱟᱱᱟ, ᱟᱨ ᱚᱠᱛᱚ ᱵᱟᱹᱱᱩᱜ ᱛᱮ᱾ ᱟᱨ ᱤᱧ ᱡᱩᱫᱤ ᱠᱤᱪᱷᱤ ᱡᱟᱦᱟᱱᱟᱜ ᱠᱚᱧ ᱵᱷᱩᱞ ᱵᱷᱟᱞ ᱠᱟᱜᱼᱟ, ᱟᱵᱚᱣᱟᱜ ᱥᱮᱱᱥ ᱠᱚᱱᱥᱮᱯᱴ ᱥᱟᱞᱟᱜ ᱡᱟᱦᱟᱸ ᱥᱤᱢᱤᱞᱟᱨᱤᱴᱤᱧ ᱫᱮᱠᱷᱟᱣᱮᱫᱼᱟ ᱫᱩᱱᱤᱭᱟᱹ ᱯᱟᱲᱟ ᱨᱮᱭᱟᱜ ᱞᱤᱴᱟᱨᱮᱪᱟᱨ ᱥᱟᱶᱛᱮ, ᱤᱠᱟᱹᱧ ᱠᱷᱚᱡᱚᱜᱼᱟ᱾ ᱟᱨ ᱚᱱᱟ ᱵᱷᱮᱨᱤᱯᱷᱟᱭ ᱠᱟᱛᱮ, ᱞᱟᱹᱭ ᱵᱟᱲᱟ ᱠᱟᱛᱮ, ᱚᱱᱟ ᱠᱚ ᱨᱮᱠᱴᱤᱯᱷᱟᱭ ᱦᱩᱭᱩᱜᱼᱟ᱾ ᱛᱚ, ᱥᱟᱱᱟᱢ ᱠᱚᱜᱮ ᱡᱚᱦᱟᱨ᱾ ᱟᱨ ᱱᱚᱝᱠᱟ ᱫᱟᱣ ᱧᱟᱢᱚᱜ ᱠᱷᱟᱱ ᱟᱨᱦᱚᱸ ᱡᱟᱦᱟᱸ ᱨᱮᱜᱮ ᱟᱵᱚ ᱠᱚᱣᱟᱜ ᱥᱟᱱᱟᱢ ᱞᱮᱠᱟᱱ ᱯᱟᱹᱨᱥᱤ ᱦᱚᱲ ᱠᱚ ᱡᱚᱯᱲᱟᱣ ᱠᱟᱛᱮ ᱠᱚᱢᱯᱟᱨᱮᱴᱤᱵᱷ ᱥᱴᱟᱰᱤ ᱞᱮᱠᱟᱱ ᱴᱷᱟᱶ ᱨᱮ ᱟᱵᱚ ᱵᱚ ᱫᱩᱲᱩᱵ ᱢᱤᱫ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾